ᱭᱟ ᱠᱚᱴᱤ᱾ ᱦᱳᱭ ᱭᱟ᱾ ᱭᱟ, ᱥᱟᱝᱠᱷᱟ ᱵᱟᱜᱟᱱ ᱫᱚᱢ ᱪᱟᱞᱟᱜᱼᱟ ᱥᱮ ᱵᱟᱝᱟ? ᱥᱟᱝᱠᱷᱟ ᱵᱟᱜᱟᱱ ᱭᱟ, ᱪᱮᱫ ᱪᱤᱠᱟᱹ? ᱭᱟ, ᱠᱷᱮᱲᱚ᱾ ᱠᱷᱮᱲᱚ? ᱦᱳᱭ, ᱧᱮᱧᱮᱞ᱾ ᱚ, ᱠᱷᱮᱲᱚ ᱧᱮᱧᱮᱞ ᱵᱟ? ᱦᱳᱭ᱾ ᱭᱟ, ᱦᱳᱭ, ᱪᱟᱞᱟᱣ ᱦᱩᱭᱩᱜᱼᱟ ᱱᱟᱦᱟᱜ᱾ ᱪᱟᱞᱟᱣ ᱦᱩᱭᱩᱜᱼᱟ᱾ ᱟᱨ ᱵᱟᱲᱟᱭᱟᱢ, ᱱᱤᱭᱟᱹ ᱫᱷᱟᱣ ᱫᱚ ᱯᱩᱨᱟᱹ ᱜᱮᱞᱟᱨᱤ ᱠᱟᱜ ᱠᱚ᱾ ᱜᱮᱞᱟᱨᱤ ᱠᱟᱜ ᱠᱚ? ᱭᱟ, ᱜᱮᱞᱟᱨᱤ ᱢᱟᱱᱮ ᱫᱚ ᱪᱮᱫ? ᱭᱟ, ᱜᱮᱞᱟᱨᱤ ᱫᱚ ᱚᱱᱟ ᱵᱟᱨᱤᱯᱚᱫᱟ ᱥᱴᱮᱰᱤᱭᱟᱢ ᱨᱮ ᱵᱟᱢ ᱧᱮᱞ ᱟᱠᱟᱫ ᱠᱷᱮᱲᱚ? ᱚᱱᱮ ᱠᱚ ᱠᱷᱮᱲᱚ ᱠᱚ ᱦᱩᱭ ᱵᱟᱲᱟᱜ ᱫᱚ, ᱚᱱᱮ ᱦᱮᱸ᱾ ᱫᱷᱟᱨᱮ ᱫᱷᱟᱨᱮ ᱛᱮ ᱫᱩᱲᱩᱵ ᱚᱲᱟᱜ ᱠᱚ ᱵᱮᱱᱟᱣ ᱟᱠᱟᱫ ᱫᱚ᱾ ᱚ ᱦᱚ, ᱚᱱᱟ ᱫᱚ ᱜᱮᱞᱟᱨᱤ ᱠᱚ ᱢᱮᱛᱟᱜᱼᱟ᱾ ᱚᱱᱠᱟ ᱜᱮᱠᱚ ᱵᱮᱱᱟᱣ ᱠᱟᱜᱼᱟ᱾ ᱟᱹᱰᱤ ᱠᱚᱰᱨᱟ ᱱᱤᱭᱟᱹ ᱫᱷᱟᱣ ᱫᱚᱠᱚ ᱦᱚᱲᱚᱜ ᱞᱟᱹᱜᱤᱫ ᱦᱟᱸᱜ᱾ ᱠᱚᱰᱨᱟ ᱠᱚ ᱦᱚᱲᱚᱜᱼᱟ ᱵᱟ? ᱠᱚᱰᱨᱟ ᱠᱚ ᱦᱚᱲᱚᱜᱼᱟ, ᱯᱩᱨᱟᱹ ᱩᱱᱠᱩ ᱱᱤᱜᱽᱨᱳ ᱠᱚᱠᱚ ᱦᱤᱡᱩᱜ ᱞᱟᱹᱜᱤᱫ᱾ ᱭᱟ, ᱦᱳᱭ, ᱪᱟᱞᱟᱣ ᱫᱚ ᱪᱟᱞᱟᱣ ᱦᱩᱭᱩᱜᱼᱟ, ᱵᱟᱲᱟᱭ ᱠᱮᱭᱟᱢ᱾ ᱢᱟᱱᱮ, ᱚᱱᱟ ᱩᱱᱟᱹᱜ, ᱢᱟᱱᱮ, ᱚᱱᱮ 7 ᱞᱟᱠᱷ ᱫᱷᱟᱢᱟᱠᱟ ᱦᱩᱭᱩᱜ ᱠᱟᱱ ᱫᱚ ᱪᱮᱛᱟ? 7 ᱞᱟᱠᱷ ᱫᱷᱟᱢᱟᱠᱟ ᱡᱩᱫᱤ ᱚᱸᱰᱮ ᱵᱟᱢ ᱮᱴᱮᱱᱟ ᱢᱮᱱᱠᱷᱟᱱ᱾ ᱟᱫᱚ ᱧᱮᱞ ᱜᱮᱞᱟᱝ ᱧᱮᱞ ᱫᱟᱲᱮᱭᱟᱜᱼᱟ ᱞᱟᱝ ᱥᱮ ᱵᱟᱝᱟ ᱤᱱᱟᱹᱜ ᱰᱷᱮᱨ ᱦᱚᱲ ᱨᱮᱫᱚ? ᱭᱟ, ᱧᱮᱞ ᱦᱩᱭᱩᱜᱼᱟ, ᱜᱮᱞᱟᱨᱤ ᱠᱚ ᱡᱩᱛ ᱠᱟᱫ ᱫᱚ ᱞᱟᱹᱭ ᱫᱚ᱾ ᱭᱟ, ᱤᱱᱟᱹᱜ ᱰᱷᱮᱨ ᱦᱚᱲ ᱠᱚ ᱥᱟᱵᱼᱟ ᱛᱚ᱾ ᱭᱟ, ᱥᱟᱵᱚᱜᱼᱟ ᱠᱚ, ᱟᱨ ᱵᱟᱝᱠᱷᱟᱱ ᱫᱚ ᱚᱱᱟ ᱫᱚ ᱞᱟᱛᱟᱨ ᱥᱮᱱ ᱠᱷᱚᱱ ᱧᱮᱞ ᱦᱩᱭᱩᱜᱼᱟ ᱱᱟᱦᱟᱜ᱾ ᱭᱟ, ᱦᱳᱭ, ᱠᱷᱮᱲᱚ ᱧᱮᱞ ᱢᱟ ᱪᱟᱞᱟᱣ ᱢᱟᱞᱟᱝ ᱪᱟᱞᱟᱜᱼᱟ᱾ ᱭᱟ, ᱴᱤᱠᱤᱴ ᱤᱧ ᱧᱟᱢᱟ, ᱦᱳᱭ᱾ ᱴᱤᱠᱤᱴ ᱤᱧ ᱛᱟᱞᱟᱝ ᱢᱮ᱾ ᱟᱪᱪᱷᱟ, ᱴᱤᱠᱤᱴ ᱮᱢ, ᱭᱟ, ᱱᱤᱭᱟᱹ ᱫᱷᱟᱣ ᱡᱟᱛᱨᱟ ᱢᱟᱹᱞᱤᱠ ᱯᱩᱭᱥᱟᱹ ᱮᱢ ᱦᱚᱴᱚ ᱠᱟᱹᱧᱟ ᱵᱟᱲᱟᱭᱟ᱾ ᱡᱟᱛᱨᱟ ᱢᱟᱹᱞᱤᱠ ᱮᱢ ᱦᱚᱴᱚ ᱠᱟᱜ ᱢᱮ᱾ ᱛᱚᱵᱮ ᱯᱩᱨᱟᱹ, ᱛᱚᱵᱮ ᱠᱚᱰᱨᱟ ᱞᱟᱝ ᱧᱮᱞᱟ ᱵᱟᱲᱟᱭ ᱠᱮᱫᱟ᱾ ᱠᱚᱰᱨᱟ ᱞᱟᱝ ᱧᱮᱞᱟ᱾ ᱭᱟ, ᱥᱩᱫᱟᱹᱢ ᱟᱨ ᱠᱚᱴᱤ᱾ ᱦᱳᱭ, ᱭᱟ, ᱯᱷᱚᱛᱮ᱾ ᱟᱹᱵᱤᱱ ᱫᱚ ᱫᱩᱲᱩᱵ ᱠᱟᱛᱮ ᱱᱚᱰᱮ ᱵᱤᱱ ᱪᱷᱩᱴᱟᱹᱣ ᱠᱟᱱᱟ ᱨᱚᱯᱚᱲ, ᱦᱮᱸ? ᱭᱟ, ᱨᱚᱯᱚᱲ ᱠᱟᱛᱷᱟ ᱫᱚ ᱵᱟᱝ᱾ ᱥᱮᱛᱟᱜ ᱥᱮᱛᱟᱜ ᱫᱚ᱾ ᱟᱪᱪᱷᱟ, ᱱᱚᱣᱟ ᱴᱤᱞᱠᱟᱹ ᱵᱟᱵᱟ ᱠᱞᱚᱵᱽ ᱨᱮᱱ ᱠᱚᱲᱟ ᱠᱚᱵᱚᱱ ᱪᱤᱠᱟᱹ ᱪᱟᱵᱟᱭᱮᱱᱟ, ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱟᱪᱪᱷᱟ, ᱱᱤᱭᱟᱹ ᱫᱷᱟᱣ ᱯᱷᱩᱨᱜᱟᱹᱞ ᱢᱟᱦᱟ ᱢᱟ ᱥᱮᱴᱮᱨ ᱪᱟᱵᱟᱭᱮᱱ ᱫᱚ᱾ ᱟᱪᱪᱷᱟ, ᱱᱤᱭᱟᱹ ᱫᱷᱟᱣ ᱫᱚ ᱯᱷᱩᱨᱜᱟᱹᱞ ᱪᱤᱨ ᱫᱚᱵᱚᱱ ᱩᱰᱟᱹᱣᱟ ᱥᱮ ᱵᱟᱝᱟ ᱢᱟᱥᱮ? ᱭᱟ, ᱞᱚᱞᱚ ᱜᱮ ᱵᱟᱯᱮ ᱞᱚᱞᱚᱜ ᱠᱟᱱ ᱛᱟᱵᱚᱱ ᱫᱚ᱾ ᱭᱟ, ᱪᱮᱫ ᱮᱢ ᱞᱚᱞᱚᱜᱼᱟ? ᱟᱵᱚ ᱱᱚᱣᱟ ᱴᱤᱞᱠᱟᱹ ᱵᱟᱵᱟ ᱠᱞᱚᱵᱽ ᱨᱤᱱᱤᱡ ᱯᱨᱮᱥᱤᱰᱮᱱᱴ ᱜᱮ ᱵᱟᱭ ᱞᱚᱞᱚᱜ ᱠᱟᱱᱟ, ᱟᱵᱚ ᱫᱚ ᱪᱮᱫ ᱵᱚ ᱞᱚᱞᱚᱜᱼᱟ? ᱦᱳᱭ᱾ ᱡᱟᱣ ᱫᱚ ᱩᱱᱤ ᱟᱡ ᱜᱮ ᱢᱟᱲᱟᱝ ᱨᱮ, ᱢᱟᱲᱟᱝ ᱠᱷᱚᱱᱮ ᱦᱩᱴᱩ ᱦᱩᱴᱩ ᱵᱚᱱ ᱛᱟᱦᱮᱸᱫ᱾ ᱵᱟᱠᱷᱟᱱ ᱱᱤᱭᱟᱹ ᱫᱷᱟᱣ ᱢᱟ ᱪᱮᱫ ᱦᱚᱸ ᱞᱟᱹᱭ ᱜᱮ ᱵᱟᱭ ᱞᱟᱹᱭ ᱵᱟᱲᱟᱭ ᱫᱚ᱾ ᱚᱱᱟ ᱢᱟ ᱥᱟᱹᱨᱤ ᱠᱟᱛᱷᱟ ᱜᱮ, ᱱᱩᱭ ᱨᱟᱢᱚ ᱫᱟᱫᱟ ᱟᱹᱰᱤ ᱤᱭᱟᱹ ᱪᱟᱵᱟᱭᱮᱱᱟ ᱵᱟᱭᱟ᱾ ᱟᱹᱰᱤ, ᱟᱹᱰᱤ ᱢᱟᱱᱮ ᱯᱨᱮᱥᱤᱰᱮᱱᱴ ᱟᱠᱟᱱ ᱛᱮ ᱯᱩᱭᱥᱟᱹ ᱢᱟ ᱡᱚᱛᱚ ᱟᱡ ᱴᱷᱮᱱ᱾ ᱦᱳᱭ᱾ ᱢᱟᱲᱟᱝ ᱫᱚ ᱠᱚᱫᱚ ᱢᱟᱱᱮ ᱯᱩᱨᱟᱹ ᱟᱡ ᱜᱮ ᱚᱠᱟ ᱠᱷᱚᱱ ᱤᱭᱟᱹ ᱵᱩᱸᱫᱤᱭᱟᱹ ᱦᱤᱡᱩᱜᱼᱟ, ᱚᱠᱟ ᱠᱷᱚᱱ ᱪᱚᱠᱞᱮᱴ ᱦᱤᱡᱩᱜᱼᱟ, ᱢᱟᱱᱮ ᱚᱠᱚᱭ ᱵᱚᱱ ᱦᱚᱦᱚ ᱟᱠᱚᱣᱟ ᱜᱮᱥᱴ, ᱚᱱᱟ ᱠᱚ ᱡᱚᱛᱚᱭ ᱫᱟᱭᱤᱛᱛᱚ ᱛᱟᱦᱮᱸᱫ᱾ ᱦᱳᱭ᱾ ᱱᱤᱭᱟᱹ ᱫᱷᱟᱣ ᱢᱟ ᱪᱮᱫ ᱦᱚᱸ ᱵᱟᱭ ᱫᱟᱭᱤᱛᱛᱚᱜ ᱠᱟᱱ ᱫᱚ, ᱞᱚᱞᱚ ᱦᱚᱸ ᱵᱟᱭ ᱞᱚᱞᱚᱜ ᱠᱟᱱᱟ᱾ ᱟᱪᱪᱷᱟ, ᱪᱮᱫ ᱵᱚ ᱪᱤᱠᱟᱹᱭᱟ? ᱪᱮᱫ ᱵᱚᱱ ᱪᱤᱠᱟᱹᱭᱟ ᱢᱟᱱᱮ ᱫᱚ, ᱭᱟ, ᱥᱮᱴᱮᱨ ᱪᱟᱵᱟ ᱟᱠᱟᱱᱟ, ᱵᱟᱝᱠᱷᱟᱱ ᱪᱚᱞᱚ ᱟᱠᱚ ᱚᱲᱟᱜ ᱵᱚᱱ ᱪᱟᱞᱟᱣ ᱞᱮᱱ ᱜᱮ᱾ ᱦᱳᱭ, ᱟᱠᱚ ᱚᱲᱟᱜ ᱵᱚᱱ ᱪᱟᱞᱟᱜ ᱛᱮ ᱟᱡ ᱯᱟᱹᱨᱤ ᱵᱚᱱ ᱞᱚᱞᱚ ᱧᱚᱜ ᱮᱭᱟ᱾ ᱟᱡ ᱯᱟᱹᱨᱤ ᱵᱚᱱ ᱞᱚᱞᱚ ᱧᱚᱜ ᱮᱭᱟ᱾ ᱦᱳᱭ, ᱯᱟᱪᱮ ᱦᱤᱲᱤᱧ ᱟᱠᱟᱫ, ᱦᱳᱭ᱾ ᱱᱚᱣᱟ ᱠᱟᱹᱢᱤ ᱤᱭᱟᱹ ᱨᱮ᱾ ᱦᱳᱭ᱾ ᱴᱷᱤᱠ, ᱴᱷᱤᱠ, ᱟᱫᱚ ᱱᱤᱭᱟᱹ ᱮᱱᱟᱝ ᱥᱮᱛᱟᱜ ᱨᱮ ᱵᱟᱹᱵᱤᱱ ᱧᱟᱢ ᱟᱠᱟᱫ ᱛᱮ? ᱟᱹᱞᱤᱧ ᱫᱚ ᱚᱠᱟᱨᱮ? ᱟᱹᱞᱤᱧ ᱢᱟ ᱱᱚᱰᱮ ᱦᱮᱡ ᱮᱱᱟ, ᱥᱮᱛᱟᱜ ᱟᱠᱟᱱ ᱥᱮ ᱱᱚᱰᱮ ᱞᱤᱧ ᱦᱮᱡ ᱠᱟᱱ ᱛᱮᱞᱤᱧ ᱫᱩᱲᱩᱵ ᱟᱠᱟᱱ᱾ ᱚ ᱦᱚᱸ᱾ ᱫᱩᱲᱩᱵ ᱠᱟᱱ ᱛᱮ ᱦᱟᱱᱟ ᱱᱟᱣᱟ ᱠᱟᱛᱷᱟ ᱞᱤᱧ ᱨᱚᱯᱚᱲ ᱵᱟᱲᱟᱜ ᱠᱟᱱ ᱛᱟᱦᱮᱸᱫ᱾ ᱚᱱᱟᱜᱤᱧ ᱞᱟᱹᱭᱟ, ᱵᱟᱝ ᱪᱟᱞᱟᱜ ᱟᱵᱚᱱ ᱪᱚ᱾ ᱪᱟᱞᱟᱜ ᱟᱵᱚᱱ ᱵᱟᱭᱟ᱾ ᱪᱟᱞᱟᱜ ᱟᱵᱚᱱ᱾ ᱟᱪᱪᱷᱟ, ᱫᱮᱞᱟ ᱦᱤᱡᱩᱜ ᱵᱤᱱ᱾ ᱪᱚᱞᱚ, ᱪᱚᱞᱚ, ᱪᱚᱞᱚ᱾ ᱮ ᱵᱤᱴᱤ ᱟᱭᱳ᱾ ᱫᱮᱞᱟ ᱥᱮ ᱠᱟᱹᱴᱤᱡ ᱦᱮᱡ ᱞᱮᱱ ᱢᱮ ᱱᱚᱛᱮ᱾ ᱪᱮᱫ ᱮᱢ ᱦᱚᱦᱚᱭᱮᱫᱼᱟ? ᱛᱮᱦᱮᱧ ᱛᱤᱱᱟᱹᱜ ᱜᱟᱱᱮᱢ ᱧᱟᱢ ᱡᱟᱣᱨᱟ ᱟᱠᱟᱫ ᱠᱚᱣᱟ ᱨᱚᱦᱚᱭ ᱵᱟᱠᱷᱨᱟ? ᱤᱭᱟᱹ ᱢᱩᱞᱤᱭᱟᱹ ᱵᱟ? ᱦᱳᱭ᱾ ᱡᱟᱹᱥᱛᱤ ᱫᱚ ᱵᱟᱝᱟ, ᱤᱱᱠᱩ ᱯᱩᱱ ᱦᱚᱲ ᱜᱮᱠᱚ ᱨᱮᱵᱮᱱ ᱟᱠᱟᱱᱟ᱾ ᱯᱩᱱ ᱦᱚᱲ ᱠᱚᱢ ᱧᱟᱢ ᱞᱮᱫ ᱠᱚᱣᱟ? ᱦᱳᱭ, ᱤᱱᱟᱹᱜ ᱜᱮ, ᱵᱟᱠᱚ ᱧᱟᱢᱚᱜ ᱠᱟᱱ ᱫᱚ᱾ ᱦᱚᱲ ᱢᱟ ᱠᱚ ᱨᱚᱦᱚᱭ ᱟᱹᱫᱷᱤ ᱪᱟᱵᱟ ᱟᱠᱟᱫ ᱫᱚ᱾ ᱟᱹᱫᱷᱤ ᱞᱮᱠᱟ ᱢᱟᱠᱚ ᱟᱹᱫᱷᱤ ᱪᱟᱵᱟ, ᱚᱱᱛᱮ ᱜᱮᱠᱚ ᱪᱟᱞᱟᱜ ᱠᱟᱱᱟ᱾ ᱟᱨ ᱱᱤᱛᱚᱜ ᱢᱟ ᱵᱤᱞᱟᱹᱛ ᱨᱮᱦᱚᱸ ᱮᱠᱫᱚᱢ ᱫᱟᱢ ᱦᱚᱸ ᱰᱷᱮᱨ ᱟᱠᱟᱱᱟ, ᱚᱱᱟ ᱠᱷᱟᱹᱛᱤᱨ ᱚᱱᱛᱮ ᱜᱮ ᱡᱟᱹᱥᱛᱤ ᱠᱚ ᱪᱟᱞᱟᱜ ᱠᱟᱱ ᱛᱮ ᱵᱟᱠᱚ ᱧᱟᱢᱚᱜ ᱠᱟᱱᱟ ᱯᱨᱟᱭ᱾ ᱟᱫᱚ ᱢᱟ ᱱᱚᱝᱠᱟ ᱛᱮᱫᱚ ᱛᱤᱥ ᱵᱚ ᱯᱩᱨᱟᱹᱣᱟ? ᱚᱱᱟ ᱜᱮᱛᱚ, ᱵᱟᱝᱠᱷᱟᱱ ᱟᱞᱟᱝ ᱜᱮ ᱟᱫᱚ ᱡᱳᱨᱥᱳᱨ ᱞᱟᱝ ᱪᱷᱩᱴᱟᱹᱜᱼᱟ᱾ ᱟᱫᱚᱢ ᱪᱤᱠᱟᱹᱭᱟ, ᱢᱩᱞᱤᱭᱟᱹ ᱵᱚᱨᱥᱟ ᱛᱮᱫᱚ ᱟᱞᱟᱝ ᱵᱟᱞᱟᱝ ᱪᱟᱵᱟ ᱫᱟᱲᱮᱭᱟᱜᱼᱟ᱾ ᱚᱱᱟ ᱢᱟᱢ ᱞᱟᱹᱭᱮᱫ, ᱟᱢ ᱩᱠᱩᱨᱮᱢ ᱪᱷᱩᱴᱟᱹᱜ ᱠᱟᱱᱟ ᱢᱟᱥᱮ? ᱟᱫᱚ ᱪᱷᱩᱴᱟᱹᱜ ᱠᱟᱱᱟ, ᱟᱫᱚ ᱤᱧ ᱮᱠᱞᱟ ᱜᱮᱢ ᱠᱚᱭᱚᱜ ᱠᱟᱹᱧ ᱠᱷᱟᱱ ᱫᱚ ᱜᱟᱱᱚᱜᱼᱟ? ᱟᱫᱚ ᱟᱢ ᱦᱚᱸ ᱪᱷᱩᱴᱟᱹᱣ ᱫᱚᱨᱠᱟᱨ ᱥᱮ᱾ ᱴᱷᱤᱠ ᱜᱮᱭᱟᱢ ᱞᱟᱹᱭᱮᱫ ᱠᱷᱟᱱ ᱫᱚ ᱪᱚ, ᱛᱮᱦᱮᱧ ᱫᱚ ᱟᱞᱟᱝ ᱨᱮᱦᱚᱸ ᱞᱟᱝ ᱪᱷᱩᱴᱟᱹᱜᱼᱟ᱾ ᱟᱞᱟᱝ ᱨᱮᱦᱚᱸ ᱞᱟᱝ ᱪᱷᱩᱴᱟᱹᱜᱼᱟ, ᱟᱫᱚ ᱢᱩᱞᱤᱭᱟᱹ ᱵᱚᱨᱥᱟ ᱛᱮᱫᱚ ᱛᱤᱥ ᱟᱱᱮᱡ ᱞᱟᱝ ᱯᱩᱨᱟᱹᱣᱟ ᱵᱟᱞᱟᱝ ᱯᱩᱨᱟᱹᱣᱟ, ᱵᱟᱠᱷᱟᱱ ᱴᱟᱭᱤᱢ ᱪᱟᱵᱟᱜ ᱠᱟᱱ ᱫᱚ ᱞᱟᱝ᱾ ᱡᱟ ᱢᱟ ᱚᱜᱚᱥᱴ 15 ᱛᱮᱜᱮ ᱵᱚᱱ ᱦᱮᱲᱦᱮᱫ ᱵᱟᱲᱟᱭᱮᱫ ᱛᱟᱦᱮᱸᱫ᱾ ᱚᱦᱚ, ᱚᱜᱚᱥᱴ 15ᱧ ᱩᱭᱦᱟᱹᱨ ᱠᱮᱫ᱾ ᱮ ᱜᱚ, ᱟᱫᱚ ᱟᱯᱮᱭᱟᱜ ᱠᱞᱟᱵᱽ ᱨᱮᱫᱚ ᱯᱚᱴᱠᱟ ᱫᱚ ᱵᱟᱯᱮ ᱵᱤᱫᱮᱜᱼᱟ? ᱯᱚᱴᱠᱟ ᱵᱟᱝ? ᱦᱳᱭ? ᱵᱤᱫ ᱟᱞᱮ ᱥᱮ ᱵᱟᱝ, ᱦᱟᱯᱮ ᱱᱤᱭᱟᱹ ᱫᱷᱟᱣ ᱫᱚ ᱚᱠᱟ ᱞᱮᱠᱟ᱾ ᱮ ᱨᱟᱢᱚᱫᱟ᱾ ᱟᱲᱮᱢ ᱫᱩᱲᱩᱵ ᱠᱟᱱᱟ ᱵᱟ? ᱭᱟ, ᱩᱰᱤ ᱯᱮ ᱦᱮᱡ ᱡᱟᱣᱨᱟᱭᱮᱱ ᱛᱟᱵᱚᱱ ᱫᱚ? ᱭᱟ, ᱦᱳᱭ, ᱦᱮᱡ ᱡᱟᱣᱨᱟᱭᱮᱱ ᱫᱚᱞᱮ᱾ ᱟᱫᱚ ᱠᱟᱛᱷᱟ ᱫᱚ ᱪᱮᱫ ᱢᱟᱥᱮ? ᱟᱫᱚ ᱯᱨᱮᱥᱤᱰᱮᱱᱴ ᱢᱟ ᱟᱢ ᱠᱟᱱ ᱛᱟᱵᱚᱱᱟᱢ᱾ ᱦᱳᱭ᱾ ᱟᱨ ᱠᱞᱟᱵᱽ ᱨᱮᱱᱟᱜ ᱯᱩᱭᱥᱟᱹ ᱯᱚᱛᱨᱚ ᱢᱟ ᱟᱢ ᱴᱷᱮᱱ ᱜᱮ ᱛᱟᱵᱚᱱ᱾ ᱟᱫᱚ ᱱᱤᱭᱟᱹ ᱫᱷᱟᱣ ᱫᱚ ᱯᱷᱩᱨᱜᱟᱹᱞ ᱢᱟᱦᱟ ᱫᱚᱵᱚᱱ ᱢᱟᱱᱟᱣᱟ ᱥᱮ ᱵᱟᱝᱟ? ᱚᱱᱟ ᱤᱫᱤ ᱠᱟᱛᱮ ᱪᱮᱫ ᱦᱚᱸ ᱞᱟᱹᱭ ᱦᱚᱸ ᱵᱟᱢ ᱞᱟᱹᱭ ᱵᱟᱲᱟᱭᱮᱫ ᱛᱟᱵᱚᱱ ᱫᱚ᱾ ᱦᱮᱸ᱾ ᱟᱨ ᱚᱱᱟᱜᱤᱧ ᱞᱟᱹᱭᱟᱭ ᱠᱟᱱ ᱛᱟᱦᱮᱸᱜᱼᱟ ᱤᱧ ᱦᱚᱸ᱾ ᱯᱩᱨᱟᱹ ᱥᱮᱴᱮᱨ ᱩᱛᱟᱹᱨ ᱮᱱᱟ᱾ ᱥᱮᱢ ᱦᱤᱲᱤᱧ ᱟᱠᱟᱫ ᱛᱟᱦᱮᱸᱫ? ᱭᱟ, ᱦᱤᱲᱤᱧ ᱫᱚ ᱵᱟᱝᱟ᱾ ᱟᱫᱚ? ᱭᱟ, ᱱᱤᱭᱟᱹ ᱫᱷᱟᱣ ᱫᱚ ᱯᱷᱩᱨᱜᱟᱹᱞ ᱢᱟᱦᱟ ᱨᱮᱫᱚ ᱤᱧ ᱫᱚ ᱵᱟᱹᱧ ᱪᱟᱞᱟᱜ ᱛᱟᱵᱚᱱᱟ ᱪᱮᱫ ᱪᱚ᱾ ᱮ ᱨᱟᱢᱚᱫᱟ, ᱭᱟ, ᱱᱚᱣᱟ ᱫᱚ ᱪᱮᱫ ᱞᱮᱠᱟᱱ ᱠᱟᱛᱷᱟᱢ ᱞᱟᱹᱭᱮᱜᱼᱟ? ᱢᱟᱲᱟᱝ ᱧᱚᱜ ᱨᱮᱢ ᱞᱟᱹᱭ ᱞᱮᱠᱷᱟᱱ ᱦᱩᱱᱟᱹᱝ ᱡᱟᱦᱟᱱᱟᱜ ᱜᱮ ᱵᱮᱵᱚᱥᱛᱷᱟ ᱦᱩᱭ ᱠᱚᱜᱼᱟ᱾ ᱱᱚᱣᱟ ᱢᱟ ᱥᱮᱴᱮᱨ ᱴᱷᱤᱠ ᱠᱟᱱ ᱫᱚ᱾ ᱟᱨ ᱟᱢ ᱜᱮ ᱢᱟᱨᱟᱝ ᱦᱚᱲ ᱦᱤᱥᱟᱹᱵ ᱛᱮᱞᱮ ᱢᱟᱱᱟᱣ ᱠᱟᱜ ᱢᱮ ᱛᱟᱦᱮᱸᱫ, ᱟᱢ ᱜᱮ ᱡᱩᱫᱤᱢ ᱱᱚᱝᱠᱟ ᱟᱞᱮ ᱫᱚ ᱟᱫᱚ ᱪᱮᱫ ᱞᱮ ᱪᱤᱠᱟᱹᱭᱟ? ᱟᱨ ᱩᱱᱫᱤᱱ ᱢᱟ ᱟᱢ ᱜᱮᱢ ᱞᱚᱜᱚᱱ ᱞᱮ ᱛᱟᱦᱮᱸ ᱫᱚ᱾ ᱦᱮᱸ᱾ ᱱᱤᱭᱟᱹ ᱫᱷᱟᱣ ᱢᱟ ᱪᱮᱫ ᱦᱚᱸ ᱵᱟᱢ ᱢᱮᱛᱟ ᱞᱮ ᱠᱟᱱᱟ᱾ ᱟᱨ ᱟᱢ ᱵᱟᱰᱟᱭ ᱜᱮᱭᱟᱢ, ᱟᱢ ᱡᱩᱫᱤ ᱵᱟᱢ ᱞᱚᱜᱚᱱ ᱞᱮᱭᱟ, ᱟᱞᱮ ᱢᱟ ᱪᱮᱫ ᱦᱚᱸ ᱚᱱᱠᱟ ᱢᱟ ᱵᱟᱞᱮ ᱞᱚᱜᱚᱱᱚᱜ ᱜᱮᱭᱟ᱾ ᱟᱨ ᱱᱤᱭᱟᱹ ᱫᱷᱟᱣ ᱢᱟ ᱟᱢᱮᱢ ᱞᱟᱹᱭᱟ ᱵᱟᱢ ᱢᱮᱥᱟᱜᱼᱟ᱾ ᱵᱟᱝᱟ, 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 ᱵᱟᱝᱟ ᱫᱚ ᱟᱞᱚᱢ ᱢᱮᱱᱟ᱾ ᱜᱚᱫ ᱢᱟᱱᱮ, ᱢᱮᱥᱟ ᱢᱮᱭᱟ᱾ ᱮᱱᱟᱱ ᱠᱷᱚᱱᱟᱜ ᱚᱱᱟ ᱠᱟᱛᱷᱟ ᱜᱤᱧ ᱵᱩᱡᱷᱟᱹᱣᱟᱢ ᱠᱟᱱ, ᱟᱫᱚ ᱱᱩᱠᱩ ᱠᱚ ᱦᱮᱡ ᱮᱱᱟ, ᱢᱟ ᱦᱮᱸ, ᱨᱟᱢᱚᱫᱟ, ᱟᱪᱪᱷᱟ, ᱟᱢ ᱪᱮᱫ ᱠᱷᱟᱹᱛᱤᱨᱮᱢ ᱜᱤᱰᱤ ᱵᱟᱝᱚᱜ ᱠᱟᱱᱟ, ᱠᱟᱹᱴᱤᱡ ᱞᱟᱹᱭ ᱧᱚᱜ ᱟᱞᱮ ᱢᱮᱥᱮ᱾ ᱭᱟ, ᱱᱚᱜᱼᱚᱭ ᱟᱵᱚ ᱥᱣᱟᱫᱷᱤᱱ ᱵᱷᱟᱨᱚᱛ ᱦᱩᱭ ᱠᱟᱛᱮ ᱨᱮᱦᱚᱸ ᱟᱵᱚ ᱢᱟ ᱥᱣᱟᱫᱷᱤᱱ ᱠᱟᱱ ᱞᱮᱠᱟ ᱢᱟ ᱤᱧ ᱢᱟ ᱵᱟᱹᱧ ᱵᱩᱡᱷᱟᱹᱣᱮᱫᱼᱟ᱾ ᱟᱫᱚ ᱚᱱᱟᱛᱤᱧ ᱢᱮᱱᱮᱫ ᱛᱟᱦᱮᱸᱫ, ᱱᱤᱭᱟᱹ ᱫᱷᱟᱣ ᱚᱱᱟ ᱯᱷᱩᱨᱜᱟᱹᱞ ᱪᱤᱨ ᱦᱚᱸ ᱤᱧ ᱫᱚ ᱵᱟᱹᱧ ᱥᱮᱞᱩᱴᱟᱜᱼᱟ ᱢᱮᱱᱛᱮ᱾ ᱪᱮᱫ ᱞᱮᱠᱟᱱ ᱠᱟᱛᱷᱟᱢ ᱞᱟᱹᱭᱮᱫᱼᱟ ᱨᱟᱢᱚᱫᱟ, ᱱᱚᱣᱟ ᱠᱟᱛᱷᱟ ᱫᱚ? ᱧᱮᱞ ᱢᱮ, ᱟᱵᱚ ᱱᱚᱣᱟ ᱵᱷᱟᱨᱚᱛ ᱫᱤᱥᱚᱢ ᱨᱮ ᱱᱟᱦᱟᱜ, ᱡᱟᱦᱟᱸ ᱵᱷᱟᱨᱚᱛ ᱨᱮᱱᱟᱜ ᱪᱤᱨ, ᱯᱷᱩᱨᱜᱟᱹᱞ ᱪᱤᱨ ᱜᱮ ᱱᱟᱦᱟᱜ ᱵᱚ ᱵᱤᱫᱟ ᱢᱮᱱᱛᱮ ᱛᱮᱦᱮᱧ ᱢᱟ᱾ ᱦᱳᱭ᱾ ᱟᱫᱚ ᱱᱚᱣᱟ ᱵᱷᱟᱨᱚᱛ ᱫᱤᱥᱚᱢ ᱨᱮᱱ ᱟᱵᱚ ᱦᱚᱸ ᱢᱤᱫᱴᱟᱝ ᱟᱡᱟᱫᱤ ᱧᱟᱢ ᱠᱟᱛᱷᱟ᱾ ᱦᱳᱭ᱾ ᱛᱚ ᱟᱫᱚ ᱟᱵᱚ ᱟᱹᱫᱤᱵᱟᱹᱥᱤ ᱢᱟ ᱪᱮᱫ ᱨᱮᱦᱚᱸ ᱟᱡᱟᱫᱤ ᱜᱮ ᱵᱟᱵᱚ ᱧᱟᱢ ᱞᱮᱜᱼᱟ᱾ ᱱᱚᱜᱼᱚᱭ ᱱᱤᱭᱟᱹ ᱢᱟᱲᱟᱝ ᱨᱮᱜᱮ ᱢᱚᱬᱤᱯᱩᱨ ᱨᱮ ᱩᱱᱠᱤᱱ ᱟᱵᱚ ᱵᱟᱨᱭᱟ ᱟᱹᱫᱤᱵᱟᱹᱥᱤ ᱠᱩᱲᱤ ᱦᱚᱯᱚᱱ ᱚᱠᱟ ᱞᱮᱠᱟ ᱥᱟᱵᱟᱜ ᱛᱮ ᱜᱚᱴᱟ ᱦᱚᱲ ᱠᱚ ᱟᱥᱮᱱ ᱠᱮᱫ ᱠᱤᱱᱟ᱾ ᱚᱱᱟ ᱨᱮᱱᱟᱜ ᱞᱟᱡᱟᱣ ᱢᱟ ᱤᱧ ᱦᱚᱸᱧ ᱵᱩᱡᱷᱟᱹᱣ ᱞᱮᱫ ᱜᱮᱭᱟ᱾ ᱛᱟᱯᱚᱨᱮ ᱦᱟᱱᱮ ᱩᱛᱛᱚᱨ ᱯᱨᱚᱫᱮᱥ ᱨᱮ ᱟᱵᱚᱭᱤᱡ ᱢᱤᱫᱴᱟᱝ ᱟᱹᱫᱤᱵᱟᱹᱥᱤ ᱵᱚᱭᱦᱟ ᱜᱮ ᱚᱱᱮ ᱵᱚᱦᱚᱜ ᱪᱚᱴ ᱠᱷᱚᱱ ᱠᱚ ᱫᱟᱜ ᱟᱬᱜᱚ ᱟᱫᱮᱭᱟ᱾ ᱚᱱᱟ ᱠᱚᱦᱚᱸ ᱟᱸᱡᱚᱢ ᱛᱮ ᱤᱧ ᱫᱚ ᱚᱠᱟ ᱞᱮᱠᱟ ᱪᱚ, ᱢᱟᱱᱮ, ᱟᱵᱚ ᱢᱟᱱᱮ ᱥᱣᱟᱫᱷᱤᱱ ᱠᱟᱱ ᱞᱮᱠᱟ ᱫᱚ ᱤᱧ ᱫᱚ ᱵᱟᱹᱧ ᱵᱩᱡᱷᱟᱹᱣᱮᱫ ᱛᱟᱵᱚᱱᱟ᱾ ᱟᱫᱚ ᱚᱱᱟᱛᱤᱧ ᱢᱮᱱᱮᱫ ᱛᱟᱦᱮᱸᱫ, ᱱᱤᱭᱟᱹ ᱫᱷᱟᱣ ᱱᱚᱣᱟ ᱯᱷᱩᱨᱜᱟᱹᱞ ᱢᱟᱦᱟ ᱨᱮᱫᱚ ᱤᱧ ᱫᱚ ᱵᱟᱹᱧ ᱥᱩᱨᱩᱜ ᱛᱟᱵᱚᱱᱟ ᱦᱩᱱᱟᱹᱝ᱾ ᱭᱟ, ᱦᱳᱭ ᱭᱟ ᱨᱟᱢᱚ ᱫᱟ, ᱤᱧ ᱦᱚᱸ ᱚᱱᱟ ᱢᱚᱬᱤᱯᱩᱨ ᱠᱟᱛᱷᱟ ᱫᱚᱧ ᱟᱸᱡᱚᱢ ᱞᱮᱫ ᱜᱮ ᱛᱟᱦᱮᱸᱫ᱾ ᱟᱵᱚ ᱟᱹᱫᱤᱵᱟᱹᱥᱤ ᱜᱮ᱾ ᱟᱵᱚ ᱟᱹᱫᱤᱵᱟᱹᱥᱤ ᱜᱮ ᱯᱟᱨᱟ᱾ ᱢᱟᱱᱮ ᱠᱩᱲᱤ ᱦᱚᱯᱚᱱᱟᱜ ᱢᱩᱞᱭᱚ ᱜᱮ ᱵᱟᱠᱚ ᱵᱩᱡᱷᱟᱹᱣ ᱫᱟᱲᱮᱭᱟᱜᱼᱟ᱾ ᱚᱱᱟ ᱠᱟᱛᱷᱟ ᱪᱷᱟᱰᱚ, ᱟᱵᱚ ᱡᱮ ᱱᱚᱜᱼᱚᱭ ᱱᱟᱦᱟᱜ ᱱᱚᱜᱼᱚᱭ ᱵᱷᱟᱨᱚᱛ ᱫᱤᱥᱚᱢ ᱨᱮ ᱱᱚᱜᱼᱚᱭ ᱱᱟᱦᱟᱜ ᱟᱵᱚ ᱥᱚᱨᱠᱟᱨ ᱪᱮᱫ ᱮ ᱞᱟᱹᱭᱮᱜᱼᱟ ᱡᱮ UCC code ᱢᱤᱫᱴᱟᱝ ᱵᱟᱭ ᱟᱹᱜᱩᱭᱮᱫ ᱛᱟᱵᱚᱱᱟ᱾ ᱦᱳᱭ, ᱦᱳᱭ᱾ ᱚᱱᱟ ᱠᱳᱰ ᱦᱚᱸ ᱟᱵᱚᱣᱟᱜ ᱢᱟᱱᱮ ᱟᱹᱫᱤᱵᱟᱹᱥᱤ ᱠᱚ ᱨᱮᱡᱮᱫ ᱵᱚᱱᱟ᱾ ᱛᱟᱨ ᱢᱟᱱᱮ ᱟᱵᱚ ᱢᱟ ᱟᱹᱫᱤᱵᱟᱹᱥᱤ ᱢᱟ ᱱᱟᱦᱟᱜ ᱵᱟᱵᱚᱱ ᱥᱣᱟᱫᱷᱤᱱ ᱠᱟᱱ ᱞᱮᱠᱟ ᱜᱮ ᱠᱟᱛᱷᱟ ᱢᱟ᱾ ᱟᱫᱚ ᱟᱵᱚ ᱡᱩᱫᱤ ᱟᱹᱫᱤᱵᱟᱹᱥᱤ ᱵᱟᱵᱚ ᱥᱣᱟᱫᱷᱤᱱ ᱠᱟᱱ ᱞᱮᱠᱟ ᱢᱮᱱᱟᱜ ᱵᱚᱱᱟ, ᱛᱚᱵᱮ ᱱᱚᱣᱟ ᱯᱷᱩᱨᱜᱟᱹᱞ ᱪᱤᱨ ᱫᱚ ᱪᱮᱫ ᱠᱷᱟᱹᱛᱤᱨ ᱵᱚ ᱵᱤᱫᱟ? ᱤᱧᱟᱹᱜ ᱢᱮᱱ ᱫᱚ ᱱᱚᱣᱟ ᱡᱮ ᱚᱱᱟ ᱠᱷᱟᱹᱛᱤᱨ ᱱᱤᱭᱟᱹ ᱫᱷᱟᱣ ᱠᱷᱚᱱ ᱤᱧ ᱱᱚᱣᱟ ᱯᱷᱩᱨᱜᱟᱹᱞ ᱪᱤᱨ ᱫᱚ ᱵᱟᱹᱧ ᱥᱮᱞᱩᱴᱟ ᱢᱮᱱᱛᱮᱧ ᱞᱟᱹᱭᱮᱫ ᱛᱟᱵᱚᱱᱟ᱾ ᱟᱫᱚ ᱢᱟ ᱟᱯᱮ ᱜᱮ ᱪᱮᱫ ᱯᱮ ᱞᱟᱹᱭᱮᱫ ᱛᱟᱵᱚᱱᱟ? ᱭᱟ, ᱚᱱᱟ ᱢᱟ ᱠᱟᱛᱷᱟ ᱜᱮ ᱨᱟᱢᱚ ᱫᱟ, ᱪᱮᱫ ᱢᱟᱥᱮ ᱚᱱᱟ UCC ᱱᱤᱭᱚᱢ ᱠᱟᱛᱷᱟ ᱦᱚᱸᱢ ᱞᱟᱹᱭ ᱫᱚ, ᱚᱱᱟ ᱦᱚᱸ ᱟᱵᱚ ᱥᱩᱢᱩᱝ ᱛᱮᱭᱟᱜ ᱠᱟᱛᱷᱟ ᱢᱟ ᱵᱟᱝ ᱠᱟᱱ ᱜᱮᱭᱟ᱾ ᱯᱟᱞᱮᱱ ᱦᱟᱸᱜ ᱟᱵᱚᱨᱮᱱ ᱪᱮᱛᱟᱱ ᱢᱚᱦᱚᱞ ᱨᱮᱱ ᱡᱟᱦᱟᱸᱭ ᱦᱚᱲ ᱠᱚ ᱢᱮᱱᱟᱜ ᱠᱚᱣᱟ, ᱟᱨᱚ ᱢᱤᱫᱴᱟᱝ ᱠᱟᱛᱷᱟ, ᱨᱟᱥᱴᱨᱚᱯᱚᱛᱤ ᱤᱭᱟᱹ ᱦᱚᱸᱛᱚ ᱢᱟᱱᱮ ᱟᱵᱚ ᱟᱹᱫᱤᱵᱟᱹᱥᱤ ᱤᱭᱟᱹ ᱠᱩᱲᱤ ᱠᱟᱱ ᱜᱮᱭᱟ᱾ ᱦᱳᱭ᱾ ᱟᱫᱚ ᱡᱩᱫᱤ ᱨᱟᱥᱴᱨᱚᱯᱚᱛᱤ ᱦᱩᱭ ᱠᱟᱛᱮ ᱦᱚᱸ ᱟᱵᱚ ᱟᱹᱫᱤᱵᱟᱹᱥᱤ ᱨᱟᱥᱴᱨᱚᱯᱚᱛᱤ ᱠᱟᱱ ᱜᱮᱭᱟ, ᱟᱵᱚ ᱚᱱᱟ ᱦᱚᱸ ᱡᱮ ᱜᱚᱨᱚᱵᱽ ᱛᱮᱵᱚ ᱞᱟᱹᱭᱮᱜᱼᱟ, ᱡᱩᱫᱤ ᱩᱱᱤ ᱨᱟᱥᱴᱨᱚᱯᱚᱛᱤ ᱦᱩᱭ ᱛᱩᱞᱩᱡ ᱡᱩᱫᱤ ᱟᱵᱚ ᱱᱩᱱᱟᱹᱝ ᱱᱟᱦᱟᱪᱟᱨ ᱵᱚ ᱧᱟᱢᱮᱜᱼᱟ, ᱛᱚᱵᱮ ᱟᱫᱚ ᱥᱣᱟᱫᱷᱤᱱ ᱵᱷᱟᱨᱚᱛ ᱨᱮᱱᱟᱜ ᱢᱟᱱᱮ ᱫᱚ ᱤᱧ ᱫᱚ ᱵᱟᱹᱧ ᱵᱟᱝᱟᱭᱮᱫ ᱜᱮ ᱛᱟᱵᱚᱱᱟᱹᱧ ᱢᱚᱱᱮ ᱛᱮᱫᱚ᱾ ᱚᱱᱠᱟ ᱡᱩᱫᱤ ᱢᱟᱹᱱ ᱢᱚᱦᱚᱛ ᱵᱷᱟᱹᱵᱤ ᱠᱟᱛᱮ ᱡᱮ ᱟᱵᱚ ᱢᱚᱦᱟᱢᱚᱦᱤᱢᱟ ᱡᱮ ᱱᱟᱦᱟᱜ ᱡᱟᱦᱟᱸᱭ ᱟᱵᱚ ᱟᱹᱫᱤᱵᱟᱹᱥᱤ ᱜᱮ ᱨᱟᱥᱴᱨᱚᱯᱚᱛᱤ ᱠᱟᱱᱟ, ᱛᱚᱵᱮ ᱢᱟ ᱟᱵᱚ ᱢᱟ ᱡᱚᱛᱚ ᱜᱮᱠᱚ ᱥᱚᱱᱢᱟᱱ ᱟᱵᱚ ᱞᱮᱠᱟ ᱦᱩᱱᱟᱹᱝ᱾ ᱟᱵᱚ ᱢᱟ ᱥᱚᱱᱢᱟᱱ ᱵᱚᱫᱚᱞ ᱛᱮᱢᱟ ᱱᱟᱦᱟᱜ ᱵᱟᱠᱚ ᱥᱚᱱᱢᱟᱱ ᱟᱵᱚ ᱠᱟᱱ ᱞᱮᱠᱟᱧ ᱵᱩᱡᱷᱟᱹᱣᱮᱫᱼᱟ᱾ ᱚᱱᱟᱛᱤᱧ ᱢᱮᱱᱮᱫᱼᱟ, ᱟᱵᱚ ᱥᱣᱟᱫᱷᱤᱱ ᱵᱷᱟᱨᱚᱛ ᱨᱮᱫᱚ ᱤᱧ ᱫᱚ ᱥᱣᱟᱫᱷᱤᱱ ᱠᱟᱱ ᱞᱮᱠᱟ ᱫᱚ ᱱᱟᱦᱟᱜ ᱵᱟᱹᱧ ᱵᱩᱡᱷᱟᱹᱣᱮᱫ ᱜᱮ ᱛᱟᱵᱚᱱᱟ᱾ ᱟᱫᱚ ᱨᱟᱢᱚ ᱫᱟ, ᱪᱮᱫ ᱟᱫᱚ ᱵᱟᱵᱚᱱ ᱵᱟᱛᱟᱣᱟ ᱥᱮ? ᱵᱟᱵᱚᱱ ᱵᱟᱛᱟᱣᱟ ᱠᱟᱛᱷᱟ ᱫᱚ ᱵᱟᱝ ᱡᱮ, ᱟᱫᱚ ᱯᱮ ᱞᱟᱹᱭᱮᱫ ᱛᱟᱵᱚᱱ ᱠᱷᱟᱱ ᱫᱚ ᱱᱟᱦᱟᱜ ᱪᱚᱞᱚ, ᱪᱟᱞᱟᱜ ᱠᱟᱱ ᱜᱤᱭᱟᱹᱧ᱾ ᱟᱫᱚ ᱛᱮᱦᱮᱧ ᱨᱮᱜᱤᱧ ᱞᱟᱹᱭᱮᱫ ᱛᱟᱵᱚᱱᱟ ᱱᱟᱦᱟᱜ ᱡᱮ ᱟᱵᱚ ᱱᱚᱜᱼᱚᱭ ᱱᱟᱦᱟᱜ ᱛᱤᱞᱠᱟᱹ ᱵᱟᱵᱟ ᱠᱞᱚᱵᱽ ᱨᱤᱱᱤᱡ ᱡᱟᱦᱟᱸ ᱯᱨᱮᱥᱤᱰᱮᱱᱴ ᱯᱮ ᱫᱚᱦᱚ ᱞᱮᱫᱤᱧ ᱛᱟᱵᱚᱱᱟ, ᱟᱫᱚ ᱚᱱᱟ ᱫᱚ ᱱᱟᱦᱟᱜ ᱛᱮᱦᱮᱧ ᱠᱷᱚᱱ ᱜᱤᱧ ᱜᱤᱰᱤ ᱵᱟᱝᱚᱜ ᱠᱟᱱᱟ᱾ ᱟᱫᱚ ᱱᱚᱣᱟ ᱜᱚᱜ ᱵᱟᱹᱨᱭᱟᱹ ᱫᱚ ᱱᱟᱦᱟᱜ ᱟᱨ ᱡᱟᱦᱟᱸ ᱜᱮ ᱜᱚᱜ ᱛᱟᱵᱚᱱ ᱯᱮ᱾ ᱴᱷᱤᱠ ᱜᱮᱭᱟ ᱨᱟᱢᱚ ᱫᱟ, ᱟᱨ ᱡᱮᱦᱮᱛᱩ ᱟᱵᱚᱣᱟᱜ ᱠᱞᱚᱵᱽ ᱠᱟᱱᱟ, ᱯᱨᱮᱥᱤᱰᱮᱱᱴ ᱢᱟ ᱱᱤᱦᱟᱹᱛᱤ ᱫᱚᱨᱠᱟᱨ᱾ ᱡᱩᱫᱤ ᱟᱢᱮᱢ ᱵᱟᱝᱟᱭᱮᱫ ᱛᱟᱵᱚᱱ ᱠᱷᱟᱱ, ᱟᱵᱚ ᱱᱟᱦᱟᱜ ᱟᱞᱮ ᱵᱷᱤᱛᱤᱨ ᱠᱷᱚᱱ ᱡᱟᱦᱟᱸᱭ ᱜᱮ ᱱᱟᱦᱟᱜ ᱚᱱᱟ ᱢᱟ ᱱᱟᱦᱟᱜ ᱞᱮ ᱜᱚᱜ ᱜᱮᱭᱟ᱾ ᱟᱫᱚ ᱪᱮᱫ ᱤᱧ ᱞᱟᱹᱭᱮᱫ ᱛᱟᱦᱮᱱ ᱢᱟᱥᱮ, ᱱᱚᱣᱟ ᱯᱷᱩᱨᱜᱟᱹᱞ ᱢᱟᱦᱟ ᱫᱚ ᱟᱵᱚᱣᱟᱜ ᱥᱩᱢᱩᱝ ᱦᱚᱸ ᱵᱟᱝ ᱠᱟᱱᱟ, ᱥᱮ ᱫᱤᱠᱩᱣᱟᱜ ᱥᱩᱢᱩᱝ ᱦᱚᱸ ᱵᱟᱝ ᱠᱟᱱᱟ, ᱥᱮ ᱥᱮ ᱪᱮᱫ ᱮᱢ ᱞᱟᱹᱭᱟ ᱥᱩᱫᱟᱹᱢ ᱵᱟᱹᱵᱩ? ᱦᱳᱭ, ᱦᱳᱭ, ᱟᱡ ᱨᱟᱢᱚ ᱫᱟ, ᱱᱚᱣᱟ ᱫᱚ ᱥᱟᱹᱨᱤ ᱠᱟᱛᱷᱟ ᱜᱮ᱾ ᱟᱵᱚ ᱢᱟ ᱱᱚᱣᱟ ᱢᱟ ᱡᱮᱦᱮᱛᱩ ᱛᱤᱥᱚᱜ ᱵᱚ ᱯᱟᱞᱚᱱ ᱠᱮᱜᱼᱟ, ᱢᱟᱱᱮ ᱛᱤᱥᱚᱜ ᱵᱚ ᱥᱟᱹᱫᱷᱤᱱ ᱮᱱᱟ, ᱡᱚᱛᱚ ᱦᱚᱲ ᱢᱮᱥᱟ ᱟᱛᱮᱫ ᱜᱮ ᱱᱚᱣᱟ ᱢᱟᱵᱚ ᱠᱟᱹᱢᱤ ᱟᱠᱟᱫ ᱛᱟᱦᱮᱸᱫ᱾ ᱚᱱᱟᱛᱤᱧ ᱞᱟᱹᱭᱮᱜᱼᱟ, ᱟᱵᱚᱣᱟᱜ ᱠᱟᱹᱢᱤ ᱫᱚ ᱟᱵᱚ ᱵᱚ ᱠᱟᱹᱢᱤ ᱠᱟᱜᱼᱟ, ᱟᱠᱚ ᱛᱤᱱᱟᱹᱜ ᱠᱚ ᱵᱩᱡᱷᱟᱹᱣᱮᱫ ᱵᱚᱱᱟ, ᱤᱱᱟᱹᱜ ᱠᱚ ᱵᱩᱡᱷᱟᱹᱣᱟ, ᱟᱫᱚ ᱪᱮᱫ ᱵᱚ ᱪᱤᱠᱟᱹᱭᱟ? ᱦᱳᱭ, ᱵᱩᱡᱷᱟᱹᱣ ᱠᱮᱜᱼᱟᱢ ᱨᱟᱢᱚ ᱫᱟ, ᱪᱮᱫ ᱢᱟᱥᱮ ᱦᱳᱭ, ᱦᱮᱸ? ᱟᱵᱚᱣᱟᱜ ᱫᱚ, ᱟᱵᱚᱣᱟᱜ ᱱᱟᱜᱟᱢ ᱫᱚᱵᱚᱱ ᱦᱤᱲᱤᱧᱟ ᱥᱮ ᱪᱮᱫ, ᱟᱢᱟᱜ ᱞᱟᱹᱭ ᱫᱚ? ᱚᱱᱟ ᱠᱟᱛᱷᱟ ᱜᱮ᱾ ᱤᱧᱟᱹᱜ ᱞᱟᱹᱭ ᱫᱚ ᱱᱟᱦᱟᱜ ᱵᱟᱝᱟ, ᱱᱤᱭᱟᱹ ᱵᱷᱤᱛᱤᱨ ᱨᱮᱜᱮ ᱢᱟᱱᱮ ᱤᱧᱟᱹᱜ ᱢᱚᱱᱮ ᱠᱚ ᱦᱟᱸᱜ ᱵᱟᱝ ᱵᱮᱥ ᱵᱟᱹᱲᱤᱡ ᱟᱠᱟᱱ ᱛᱮ ᱱᱟᱦᱟᱜ ᱱᱚᱣᱟ ᱠᱟᱛᱷᱟ ᱠᱚᱫᱚᱧ ᱢᱮᱱᱮᱫ ᱛᱟᱵᱚᱱᱟ᱾ ᱟᱫᱚ ᱤᱧᱤᱧ ᱢᱮᱱᱮᱫᱼᱟ, ᱯᱟᱪᱮ ᱪᱚ ᱱᱟᱦᱟᱜ ᱟᱜᱟᱢ ᱛᱮ ᱯᱟᱞᱮᱱ ᱟᱵᱚ ᱟᱹᱫᱤᱵᱟᱹᱥᱤ ᱱᱟᱦᱟᱜ ᱵᱚᱱ ᱡᱩᱢᱤᱫᱚᱜ ᱜᱮᱭᱟ᱾ ᱟᱨ ᱡᱩᱢᱤᱫ ᱞᱮᱱᱠᱷᱟᱱ ᱵᱚᱱ ᱯᱟᱪᱮ ᱱᱟᱦᱟᱜ ᱱᱚᱣᱟ ᱫᱤᱱ ᱫᱚ ᱵᱟᱵᱚᱱ ᱧᱮᱞᱟ᱾ ᱵᱟᱵᱚᱱ ᱧᱮᱞᱟ᱾ ᱚᱱᱟᱜᱮ᱾ ᱦᱳᱭ, ᱟᱢᱟᱜ ᱛᱚᱵᱮ ᱠᱟᱛᱷᱟ ᱦᱚᱸᱞᱮ ᱵᱩᱡᱷᱟᱹᱣ ᱫᱟᱲᱮᱭᱟᱜ ᱠᱟᱱ ᱜᱮᱭᱟ᱾ ᱦᱳᱭ, ᱛᱚᱵᱮ ᱯᱮ ᱢᱮᱱᱮᱫ ᱠᱷᱟᱱ ᱪᱚᱞᱚ, ᱟᱫᱚ ᱯᱷᱩᱨᱜᱟᱹᱞ ᱪᱤᱨ ᱵᱚᱱ ᱵᱤᱫᱟ᱾ ᱟᱫᱚ ᱱᱟᱦᱟᱜ ᱮᱱ ᱨᱮᱦᱚᱸ ᱤᱧ ᱫᱚ ᱩᱱᱟᱹᱝ ᱠᱩᱥᱤ ᱢᱚᱱᱮ ᱛᱮᱫᱚ ᱵᱟᱹᱧ ᱟᱯᱱᱟᱨᱮᱫ ᱜᱮ ᱛᱟᱵᱚᱱᱟ᱾ ᱟᱞᱮ ᱦᱚᱸ ᱫᱩᱠ ᱢᱟᱞᱮ ᱵᱩᱡᱷᱟᱹᱣ ᱜᱮᱭᱟ, ᱟᱫᱚ ᱪᱮᱫ ᱵᱚᱱ ᱪᱤᱠᱟᱹ ᱫᱟᱲᱮᱭᱟᱜᱼᱟ? ᱪᱚᱞᱚ ᱵᱚᱱ᱾ ᱟᱪᱪᱷᱟ, ᱴᱷᱤᱠ ᱜᱮᱭᱟ, ᱫᱮᱞᱟ ᱵᱚᱱ ᱛᱚᱵᱮ᱾ ᱦᱳᱭ, ᱫᱮᱞᱟ, ᱫᱮᱞᱟ, ᱫᱮᱞᱟ᱾ ᱪᱚᱞᱚ ᱜᱚ, ᱟᱢ ᱦᱚᱸ ᱛᱮᱦᱮᱧ ᱫᱚ ᱜᱚᱲᱚ ᱟᱞᱮ ᱢᱮ᱾ ᱮ, ᱵᱟᱦᱟ ᱵᱤᱱ ᱦᱚᱨᱚᱜ ᱠᱟᱜᱼᱟ ᱥᱮ ᱵᱟᱝ?